ᱡᱚᱣᱟᱦᱚᱨᱞᱟᱞ ᱱᱮᱦᱨᱩ, ᱱᱩᱠᱩ ᱠᱚᱣᱟᱜ ᱠᱩᱨᱩᱢᱩᱴᱩ ᱫᱚ ᱟᱹᱰᱤ ᱛᱮᱫ ᱜᱮ ᱛᱟᱦᱮᱸ ᱠᱟᱱᱟ᱾ ᱱᱩᱠᱩ ᱤᱫᱤ ᱠᱟᱛᱮ ᱜᱮ ᱱᱩᱠᱩ ᱤᱝᱨᱮᱡᱽ ᱠᱚᱠᱚ ᱞᱟᱜᱟ ᱥᱟᱦᱟ ᱠᱮᱫ ᱠᱚᱣᱟ ᱱᱚᱣᱟ ᱵᱷᱟᱨᱚᱛ ᱫᱤᱥᱚᱢ ᱠᱷᱚᱱᱟᱜ, ᱟᱠᱚ ᱤᱝᱞᱚᱱᱰ ᱫᱤᱥᱚᱢ ᱛᱮᱠᱚ ᱪᱟᱞᱟᱣ ᱮᱱᱟ᱾ ᱢᱮᱱᱠᱷᱟᱱ ᱡᱟᱦᱟᱸ ᱠᱩᱠᱢᱩ ᱛᱟᱦᱮᱸ ᱠᱟᱱᱟ ᱢᱚᱦᱟᱛᱢᱟ ᱜᱟᱱᱫᱷᱤᱭᱟᱜ, ᱡᱮ ᱚᱜᱚᱥᱴ 15 ᱛᱟᱹᱨᱤᱠᱷ ᱥᱟᱫᱷᱤᱱ ᱮᱱᱟ, ᱮᱱᱠᱷᱟᱱ ᱚᱱᱟ ᱢᱟᱲᱟᱝ ᱨᱮ ᱱᱚᱣᱟ ᱢᱤᱫᱴᱟᱝ ᱤᱝᱨᱮᱡᱽ ᱠᱚᱣᱟᱜ ᱦᱚᱸ ᱪᱚᱠᱨᱟᱱᱛᱚ ᱦᱩᱭ ᱫᱟᱲᱮᱭᱟᱜᱼᱟ᱾ ᱵᱷᱟᱨᱚᱛ ᱯᱟᱠᱤᱥᱛᱟᱱ ᱢᱟ ᱵᱟᱲᱟᱭᱟᱵᱚᱱ, ᱢᱟᱲᱟᱝ ᱢᱟ ᱢᱤᱫᱴᱟᱝ ᱜᱮ ᱵᱷᱟᱨᱚᱛ ᱢᱮᱱᱛᱮ ᱜᱮ ᱛᱟᱦᱮᱸ ᱠᱟᱱᱟ, ᱤᱱᱰᱤᱭᱟ ᱢᱮᱱᱛᱮ ᱜᱮ ᱛᱟᱦᱮᱸ ᱠᱟᱱᱟ᱾ ᱢᱮᱱᱠᱷᱟᱱ ᱤᱝᱨᱮᱡᱽ ᱠᱚᱣᱟᱜ ᱱᱚᱣᱟ ᱪᱚᱠᱨᱟᱱᱛᱚ, ᱢᱟᱱᱮ ᱠᱷᱟᱨᱟᱯ ᱩᱭᱦᱟᱹᱨ ᱛᱮ ᱱᱚᱣᱟ ᱢᱟᱱᱮ ᱟᱵᱚ ᱫᱩᱞᱟᱹᱲᱤᱭᱟᱹ ᱵᱷᱟᱨᱚᱛ ᱫᱚ ᱮᱱᱠᱷᱟᱱ ᱚᱱᱟ ᱫᱚ ᱵᱟᱨ ᱵᱷᱟᱜᱽ ᱨᱮᱠᱚ ᱦᱟᱹᱴᱤᱧ ᱠᱮᱜᱼᱟ᱾ ᱢᱤᱫᱴᱟᱝ ᱫᱚ ᱦᱩᱭᱱᱟ ᱯᱟᱠᱤᱥᱛᱟᱱ, ᱢᱤᱫᱴᱟᱝ ᱫᱚ ᱦᱩᱭᱱᱟ ᱵᱷᱟᱨᱚᱛ᱾ ᱢᱮᱱᱠᱷᱟᱱ ᱯᱟᱠᱤᱥᱛᱟᱱ ᱫᱚ ᱟᱵᱚ ᱠᱷᱚᱱᱟᱜ ᱫᱚ ᱦᱚᱞᱟ, ᱢᱟᱱᱮ ᱚᱜᱚᱥᱴ 14 ᱛᱟᱹᱨᱤᱠᱷ ᱯᱷᱩᱨᱜᱟᱹᱞ ᱢᱟᱦᱟ ᱫᱚᱠᱚ ᱢᱟᱱᱟᱣ ᱠᱮᱜᱼᱟ᱾ ᱟᱵᱚ ᱫᱚᱠᱚ ᱦᱟᱹᱴᱤᱧᱟᱫ ᱵᱚᱱᱟ ᱚᱜᱚᱥᱴ 15 ᱛᱟᱹᱨᱤᱠᱷ ᱛᱮᱦᱮᱧ᱾ ᱛᱚ ᱱᱚᱣᱟ ᱠᱚ ᱟᱹᱜᱩ ᱞᱟᱹᱜᱤᱫ ᱛᱮ ᱡᱟᱦᱟᱸ